ᱦᱩᱨᱩᱢᱟ᱾ AASU long live! Long live, long live! AASU long live! Long live, long live! Gosaigaon ᱡᱤᱞᱟ ᱯᱚᱨᱤᱥᱚᱫ ᱥᱮᱱ ᱠᱷᱚᱱ ᱟᱭᱢᱟ ᱥᱟᱭ ᱥᱟᱭ ᱥᱟᱨᱦᱟᱣ ᱡᱚᱦᱟᱨ ᱪᱟᱞ ᱟᱠᱚ ᱠᱟᱱᱟ᱾ ᱮᱱᱛᱮᱫ ᱠᱳᱵᱷᱤᱰ ᱠᱚ ᱛᱟᱞᱟᱛᱮ, ᱚᱱᱟ ᱵᱷᱟᱭᱨᱟᱥ ᱠᱚ ᱛᱟᱞᱟᱛᱮ 20-21 ᱫᱚ ᱡᱟᱦᱟᱸ ᱯᱨᱳᱜᱨᱟᱢ ᱚᱱᱠᱟ ᱵᱟᱝ ᱦᱩᱭ ᱞᱮᱱᱟ, ᱮᱱᱦᱚᱸ ᱚᱱᱟ ᱠᱚ ᱛᱟᱞᱟ ᱛᱮᱜᱮ ᱱᱩᱠᱩ ᱢᱚᱡᱽ ᱢᱚᱡᱽ ᱟᱥᱟᱢ ᱯᱚᱱᱚᱛ ᱠᱳᱠᱲᱟᱡᱷᱟᱲ ᱡᱮᱞᱟ ᱜᱚᱥᱟᱭᱜᱟᱸᱣ ᱦᱟᱵᱨᱩᱵᱤᱞ ᱨᱮᱭᱟᱜ ᱟᱥᱩ ᱚᱯᱷᱤᱥ ᱨᱮ ᱦᱚᱞᱟ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱜᱚᱥᱟᱭᱜᱟᱸᱣ ᱟᱧᱪᱚᱞᱤᱠ ᱠᱚᱢᱤᱴᱤ ᱨᱮᱭᱟᱜ ᱢᱟᱨᱮᱭᱟᱜ ᱠᱚᱢᱤᱴᱤ ᱨᱟᱹᱯᱩᱫ ᱠᱟᱛᱮ ᱱᱟᱣᱟ ᱠᱚᱢᱤᱴᱤ ᱵᱮᱨᱮᱫ ᱮᱱᱟ᱾ ᱚᱱᱟ ᱠᱚᱢᱤᱴᱤ ᱨᱮᱱ ᱯᱟᱨᱥᱮᱛ ᱞᱮᱠᱟᱛᱮ ᱢᱟᱱᱚᱛᱟᱱ ᱵᱤᱱᱚᱭ ᱠᱩᱢᱟᱨ ᱴᱩᱰᱩ, ᱥᱩᱛᱨᱮᱛ ᱞᱮᱠᱟᱛᱮ ᱢᱟᱱᱚᱛᱟᱱ ᱮᱰᱣᱟᱨᱰ ᱦᱮᱢᱵᱨᱚᱢ ᱥᱟᱶᱛᱮ 30 ᱡᱚᱱᱟᱜ ᱢᱤᱫᱴᱟᱝ ᱠᱚᱢᱤᱴᱤ ᱛᱮᱭᱟᱨ ᱮᱱᱟ᱾ ᱚᱱᱟ ᱵᱟᱭᱥᱤ ᱫᱚ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱜᱚᱥᱟᱭᱜᱟᱸᱣ ᱡᱮᱞᱟ ᱠᱚᱢᱤᱴᱤ ᱨᱮᱱ ᱯᱟᱨᱥᱮᱛ ᱨᱚᱢᱮᱥ ᱢᱩᱨᱢᱩ ᱟᱹᱭᱩᱨ ᱛᱮ ᱦᱩᱭ ᱥᱟᱹᱛ ᱞᱮᱱᱟ᱾ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱟᱥᱩ ᱜᱚᱥᱟᱭᱜᱟᱸᱣ ᱡᱮᱞᱟ ᱠᱚᱢᱤᱴᱤ ᱨᱮᱱ ᱥᱩᱛᱨᱮᱛ ᱫᱮᱵᱤᱞᱟᱞ ᱦᱮᱢᱵᱨᱚᱢ, ᱜᱟᱹᱠᱷᱩᱲ ᱢᱚᱦᱟᱥᱚᱭ ᱵᱤᱢᱚᱞ ᱦᱮᱢᱵᱨᱚᱢ, ᱡᱚᱵᱮᱞ ᱦᱮᱢᱵᱨᱚᱢ, ᱟᱥᱩ ᱥᱟᱱᱛᱟᱞ ᱠᱚᱞᱚᱱᱤ ᱟᱧᱪᱚᱞᱤᱠ ᱠᱚᱢᱤᱴᱤ ᱨᱮᱱ ᱥᱩᱛᱨᱮᱛ ᱦᱚᱯᱱᱟ ᱦᱟᱸᱥᱫᱟ ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ᱾ ᱜᱚᱥᱟᱭᱜᱟᱸᱣ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱥᱟᱱᱟᱢ ᱥᱟᱱᱛᱟᱞ ᱯᱟᱹᱴᱷᱩᱣᱟᱹ ᱜᱚᱥᱟᱭᱜᱟᱸᱣ ᱟᱧᱪᱚᱞᱤᱠ ᱠᱚᱢᱤᱴᱤ ᱚᱠᱟᱴᱟᱜ ᱵᱟᱸᱫᱷᱟᱣᱮᱱ ᱛᱮᱦᱮᱧ, ᱱᱚᱰᱮ ᱫᱚ ᱯᱨᱮᱥᱤᱰᱮᱱᱴ ᱞᱮᱠᱟ ᱛᱮᱫᱚ ᱵᱤᱱᱚᱭ ᱠᱩᱢᱟᱨ ᱴᱩᱰᱩ ᱦᱩᱭᱱᱟ ᱟᱨ ᱥᱮᱠᱨᱮᱴᱟᱨᱤ ᱞᱮᱠᱟ ᱫᱚ ᱮᱰᱣᱟᱨᱰ ᱦᱮᱢᱵᱨᱚᱢᱮ ᱦᱩᱭᱱᱟ᱾ ᱟᱨ ᱱᱚᱣᱟ ᱠᱚᱢᱤᱴᱤ ᱫᱚ 31 ᱡᱚᱱᱤᱭᱟᱹ ᱠᱚᱢᱤᱴᱤ ᱠᱟᱱᱟ, ᱚᱠᱟᱴᱟᱜ ᱫᱚ ᱜᱚᱴᱟ ᱱᱚᱣᱟ ᱜᱚᱥᱟᱭᱜᱟᱸᱣ ᱟᱧᱪᱚᱞᱤᱠ ᱨᱮ ᱛᱤᱱᱟᱹᱜ ᱴᱚᱞᱟ ᱯᱟᱲᱟᱜ ᱠᱟᱱ, ᱚᱱᱟ ᱠᱚᱨᱮ ᱠᱷᱚᱱ ᱠᱚ ᱫᱚᱦᱚ ᱦᱚᱪᱚ ᱠᱟᱱᱟ᱾ ᱦᱮᱸ, ᱟᱵᱚ ᱴᱚᱞᱟ ᱴᱚᱞᱟ ᱛᱮ, ᱟᱭᱢᱟ ᱴᱚᱞᱟ ᱯᱟᱲᱟ ᱠᱚᱨᱮ ᱚᱱᱠᱟᱜᱮ ᱢᱤᱫ ᱵᱟᱨ ᱡᱟᱭᱜᱟ ᱠᱚᱨᱮ ᱦᱚᱭᱛᱳ ᱵᱟᱝ ᱪᱟᱞᱟᱣ ᱛᱤᱭᱟᱹᱜ ᱠᱟᱱᱟ ᱥᱚᱨᱠᱟᱨᱟᱜ ᱟᱥᱚᱱᱤ ᱠᱚ᱾ ᱛᱚ ᱚᱱᱟ ᱠᱚ ᱱᱤᱭᱮ ᱛᱮᱜᱮ ᱟᱞᱮ ᱱᱚᱣᱟ ᱱᱟᱣᱟ ᱠᱚᱢᱤᱴᱤ ᱚᱠᱟᱴᱟᱜ ᱵᱟᱸᱫᱷᱟᱣ ᱠᱟᱱ, ᱚᱱᱟ ᱠᱚᱜᱮ ᱟᱞᱮ ᱞᱮ ᱟᱭᱰᱮᱱᱴᱤᱯᱷᱟᱭᱟ ᱴᱚᱞᱟ ᱴᱚᱞᱟ ᱠᱚᱨᱮ ᱚᱠᱟ ᱠᱚᱨᱮ ᱵᱟᱝ ᱪᱟᱞᱟᱣ ᱥᱮᱴᱮᱨ ᱠᱟᱱ, ᱟᱨ ᱟᱞᱮ ᱞᱮ ᱵᱟᱫᱽᱫᱷᱚ ᱠᱚᱣᱟ ᱥᱚᱨᱠᱟᱨ ᱨᱮᱱ ᱦᱚᱲ ᱡᱮᱢᱚᱱ ᱚᱸᱰᱮ ᱠᱚ ᱪᱟᱞᱟᱣ ᱥᱮᱴᱮᱨ ᱫᱟᱲᱮᱭᱟᱜ, ᱟᱨ ᱡᱮᱢᱚᱱ ᱚᱱᱟ ᱨᱮᱭᱟᱜ ᱥᱩᱵᱤᱫᱷᱟ ᱡᱮ ᱱᱚᱣᱟ ᱜᱚᱥᱟᱭᱜᱟᱸᱣ ᱟᱧᱪᱚᱞᱤᱠ ᱞᱟᱛᱟᱨ ᱨᱮ ᱛᱤᱱᱟᱹᱜ ᱴᱚᱞᱟ ᱢᱮᱱᱟᱜ, ᱡᱮᱢᱚᱱ ᱢᱤᱢᱤᱫ ᱴᱚᱞᱟ ᱨᱮ ᱡᱮᱢᱚᱱ ᱚᱱᱟ ᱠᱚ ᱟᱥᱚᱱᱤ ᱪᱟᱞᱟᱣ ᱥᱮᱴᱮᱨᱚᱜ᱾ ᱡᱮᱨᱚᱠᱚᱢ ᱱᱚᱣᱟ ᱟᱸᱫᱷᱟ ᱯᱟᱹᱛᱭᱟᱹᱣ ᱚᱠᱟᱴᱟᱜ ᱟᱵᱚ ᱥᱟᱱᱛᱟᱲ ᱥᱚᱢᱟᱡᱽ ᱨᱮ ᱢᱮᱱᱟᱜ, ᱱᱚᱣᱟ ᱠᱚᱫᱚ ᱡᱟᱹᱥᱛᱤ ᱠᱟᱭᱛᱮ ᱵᱚᱱ ᱧᱮᱞ ᱠᱷᱟᱡ ᱚᱠᱟ ᱠᱚᱨᱮ ᱚᱞᱚᱜ ᱯᱟᱲᱦᱟᱣ ᱡᱟᱹᱥᱛᱤ ᱵᱟᱝ ᱛᱤᱭᱟᱹᱜ ᱠᱟᱱ, ᱚᱱᱟ ᱠᱚᱨᱮ ᱜᱮ ᱡᱟᱹᱥᱛᱤ ᱧᱮᱞᱚᱜᱚᱜ ᱠᱟᱱᱟ᱾ ᱛᱚᱵᱮ ᱟᱞᱮ ᱱᱚᱣᱟ ᱨᱮᱭᱟᱜ ᱦᱚᱸ ᱠᱟᱹᱢᱤ ᱞᱮ ᱮᱦᱚᱵᱟ, ᱱᱚᱣᱟ ᱟᱸᱫᱷᱟ ᱯᱟᱹᱛᱭᱟᱹᱣ ᱵᱤᱥᱚᱭ ᱛᱮᱜᱮ, ᱚᱠᱟ ᱠᱚᱨᱮ ᱫᱚ ᱰᱟᱹᱱ ᱜᱚᱡ ᱠᱚ ᱦᱩᱭᱩᱜ ᱠᱟᱱ, ᱡᱟᱭᱜᱟ ᱡᱟᱭᱜᱟ ᱛᱮ ᱟᱞᱮ ᱮᱣᱮᱨᱱᱮᱥ ᱯᱨᱳᱜᱨᱟᱢ ᱞᱮ ᱫᱚᱦᱚᱭᱟ, ᱮᱰᱩᱠᱮᱥᱚᱱ ᱮᱣᱮᱨᱱᱮᱥ ᱠᱚ᱾ ᱛᱮ ᱡᱮᱨᱚᱠᱚᱢ ᱛᱤᱱᱟᱹᱜ ᱥᱴᱩᱰᱮᱱᱴ ᱢᱮᱱᱟᱜ ᱠᱚᱣᱟ ᱥᱠᱩᱞ ᱠᱚᱨᱮ, ᱩᱱᱠᱩ ᱞᱮ ᱵᱩᱡᱷᱟᱹᱣ ᱦᱚᱪᱚ ᱠᱚᱣᱟ ᱡᱮ ᱟᱸᱫᱷᱟ ᱯᱟᱹᱛᱭᱟᱹᱣ ᱫᱚ ᱪᱮᱫ ᱞᱮᱠᱟᱱᱟᱜ ᱡᱤᱱᱤᱥ ᱠᱟᱱᱟ ᱟᱨ ᱟᱸᱫᱷᱟ ᱯᱟᱹᱛᱭᱟᱹᱣ ᱛᱮ ᱪᱮᱫ ᱠᱚ ᱦᱩᱭᱩᱜᱼᱟ᱾ ᱛᱚᱵᱮ ᱟᱵᱚ ᱦᱚᱲ ᱜᱤᱫᱽᱨᱟᱹ ᱫᱚ ᱡᱮᱨᱚᱠᱚᱢ ᱥᱠᱩᱞ ᱨᱮ ᱮᱰᱢᱤᱥᱚᱱ ᱠᱚ ᱦᱟᱛᱟᱣ ᱛᱟᱭᱚᱢ ᱩᱱᱠᱩᱣᱟᱜ ᱚᱱᱟ ᱮᱴᱮᱱᱰᱮᱱᱥ ᱵᱟᱝ ᱛᱟᱦᱮᱱ ᱠᱟᱱᱟ, ᱦᱟᱛᱟᱣ ᱛᱟᱭᱚᱢ ᱠᱚ ᱰᱨᱚᱯ ᱟᱣᱩᱴ ᱮᱫᱟ᱾ ᱛᱚᱵᱮ ᱚᱱᱟ ᱟᱞᱮ ᱥᱴᱮᱯ ᱞᱮ ᱦᱟᱛᱟᱣᱟ, ᱡᱮᱢᱚᱱ ᱚᱱᱟ ᱥᱠᱩᱞ ᱜᱤᱫᱽᱨᱟᱹ ᱡᱮᱢᱚᱱ ᱚᱱᱟ ᱮᱴᱮᱱᱰᱮᱱᱥ ᱟᱞᱚ ᱠᱚᱢᱚᱜ ᱛᱟᱠᱚ, ᱡᱮᱢᱚᱱ ᱥᱠᱩᱞ ᱠᱷᱚᱱ ᱟᱞᱚ ᱠᱚ ᱰᱨᱚᱯ ᱟᱣᱩᱴ᱾ ᱱᱚᱣᱟ ᱡᱮᱨᱚᱠᱚᱢ ᱠᱟᱹᱴᱤᱡ ᱩᱢᱮᱨ ᱨᱮ ᱵᱟᱯᱞᱟ, ᱱᱤᱭᱟᱹ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱟᱧᱪᱚᱞᱤᱠ ᱠᱚᱢᱤᱴᱤ ᱵᱟᱭ ᱟᱸᱜᱚᱪ ᱫᱟᱲᱮᱭᱟᱜᱼᱟ᱾ ᱟᱨ ᱱᱚᱣᱟ ᱠᱚ ᱵᱤᱥᱚᱭ ᱛᱮᱦᱚᱸ ᱵᱤᱵᱷᱤᱱᱱᱚ ᱴᱚᱞᱟ ᱯᱟᱲᱟ ᱠᱚᱨᱮ ᱮᱣᱟᱨᱱᱮᱥ ᱠᱚ ᱫᱚᱦᱚᱭᱟ ᱡᱮ ᱠᱟᱹᱴᱤᱡ ᱩᱢᱮᱨ ᱨᱮ ᱵᱟᱯᱞᱟ ᱞᱮᱱᱠᱷᱟᱱ ᱪᱮᱫ ᱠᱚ ᱚᱥᱩᱵᱤᱫᱷᱟ ᱦᱩᱭᱩᱜᱼᱟ᱾ ᱠᱟᱨᱚᱱ ᱢᱤᱫᱴᱮᱡ ᱢᱟᱭᱱᱚᱨ ᱜᱤᱫᱽᱨᱟᱹ 18 ᱤᱭᱟᱨᱥ ᱟᱹᱣᱨᱤ ᱦᱩᱭᱩᱜ ᱨᱮ, ᱥᱮ ᱱᱤᱛᱚᱜ ᱠᱚ 21 ᱠᱮᱫᱟ ᱠᱩᱲᱤ ᱜᱤᱫᱽᱨᱟᱹᱣᱟᱜ, ᱚᱱᱟ ᱟᱹᱣᱨᱤ ᱦᱩᱭᱩᱜ ᱨᱮ ᱦᱚᱲᱢᱚ ᱠᱚᱛᱮ ᱦᱚᱸ ᱟᱹᱰᱤ ᱚᱥᱩᱵᱤᱫᱷᱟ ᱦᱩᱭᱩᱜᱼᱟ᱾ ᱟᱨ ᱥᱟᱶᱛᱮ ᱯᱟᱲᱦᱟᱜ ᱜᱤᱫᱽᱨᱟᱹ ᱟᱨᱦᱚᱸ ᱡᱩᱫᱤ ᱚᱱᱟ ᱞᱟᱦᱟ ᱨᱮᱠᱚ ᱵᱟᱯᱞᱟᱜ ᱠᱷᱟᱡ, ᱛᱚᱵᱮ ᱚᱱᱟ ᱢᱤᱫᱴᱮᱡ ᱥᱚᱢᱟᱡᱽ ᱠᱟᱹᱢᱤᱭᱟᱹ ᱥᱮ ᱢᱤᱫᱴᱮᱡ ᱯᱟᱲᱦᱟᱜ ᱜᱤᱫᱽᱨᱟᱹ ᱵᱚᱱ ᱟᱫ ᱠᱮᱫᱮᱭᱟ᱾ ᱛᱚᱵᱮ ᱱᱚᱣᱟ ᱠᱚᱦᱚᱸ ᱟᱞᱮ ᱟᱹᱰᱤ ᱩᱥᱟᱹᱨᱟ ᱥᱴᱮᱯ ᱞᱮ ᱦᱟᱛᱟᱣᱟ, ᱴᱚᱞᱟ ᱴᱚᱞᱟ ᱨᱮ ᱯᱨᱳᱜᱨᱟᱢ ᱞᱮ ᱫᱚᱦᱚ ᱤᱫᱤᱭᱟ᱾ ᱡᱩᱣᱟᱹᱱ ᱠᱚᱣᱟᱜ ᱡᱟᱦᱟᱸ ᱮᱱᱮᱢ, ᱱᱚᱣᱟ ᱫᱚ ᱵᱟᱝ ᱢᱮᱱ ᱞᱮᱠᱷᱟᱱ ᱜᱮ ᱵᱟᱝ ᱵᱟᱭ ᱜᱟᱱᱚᱜᱼᱟ᱾ ᱚᱱᱟᱛᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱨᱮ ᱛᱮᱦᱮᱧ ᱡᱟᱦᱟᱸ ᱡᱩᱣᱟᱹᱱ ᱠᱚᱣᱟᱜ ᱞᱟᱹᱠᱛᱤ ᱥᱮ ᱮᱱᱮᱢ ᱛᱤᱱᱟᱹᱜ, ᱱᱚᱣᱟ ᱟᱵᱚ ᱵᱟᱲᱟᱭ ᱞᱟᱹᱠᱛᱤ ᱠᱟᱱ ᱛᱟᱵᱚᱱᱟ᱾ ᱛᱮᱦᱮᱧ ᱟᱵᱚᱨᱮᱱ ᱯᱟᱨᱜᱟᱱᱟ ᱵᱟᱵᱟ ᱠᱚ, ᱪᱮᱛᱟᱱ ᱛᱷᱚᱠ ᱨᱮ ᱡᱟᱦᱟᱸᱭ ᱠᱚ ᱢᱮᱱᱟᱜ ᱠᱚᱣᱟ, ᱟᱵᱚᱨᱮᱱ ᱯᱩᱨᱩᱫᱷᱩᱞ ᱠᱚ, ᱟᱵᱚᱨᱮᱱ ᱥᱩᱥᱟᱹᱨᱤᱭᱟᱹ ᱠᱚ, ᱛᱮᱦᱮᱧ ᱚᱠᱟ ᱴᱷᱮᱱ ᱪᱚ, ᱢᱟᱱᱮ, ᱫᱚᱢᱮ ᱥᱟᱹᱨᱤ ᱠᱟᱛᱷᱟ ᱠᱟᱱᱟ ᱱᱚᱣᱟ, ᱢᱟᱱᱮ, ᱚᱯᱨᱤᱭᱚ ᱥᱚᱛᱛᱚ ᱠᱟᱛᱷᱟ ᱡᱟᱦᱟᱸ ᱞᱟᱹᱭ ᱫᱚ ᱱᱚᱣᱟ ᱠᱟᱱᱟ, ᱚᱠᱟ ᱴᱷᱮᱱ ᱪᱚ ᱡᱩᱣᱟᱹᱱ ᱠᱚ ᱪᱮᱛᱟᱱ ᱨᱮ ᱯᱟᱹᱛᱭᱟᱹᱣ ᱠᱚ ᱟᱫ ᱟᱠᱟᱫᱟ᱾ ᱫᱚᱢᱮ ᱥᱟᱹᱨᱤ ᱠᱟᱛᱷᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱵᱟᱸᱠᱩᱲᱟ ᱡᱮᱞᱟ ᱦᱚᱛᱮᱛᱮ ᱯᱟᱨᱚᱢᱮᱱ 25 ᱡᱩᱱ ᱢᱮᱱᱫᱚ ᱦᱚᱞᱟ ᱧᱩᱦᱩᱢ ᱢᱟᱦᱟ ᱵᱟᱸᱠᱩᱲᱟ ᱡᱮᱞᱟ ᱥᱤᱢᱞᱟᱯᱟᱞ ᱠᱚᱢᱤᱭᱩᱱᱤᱴᱤ ᱦᱚᱞ ᱨᱮ ᱡᱩᱣᱟᱹᱱ ᱠᱚᱣᱟᱜ ᱜᱟᱞᱢᱟᱨᱟᱣ ᱦᱩᱭ ᱥᱟᱹᱛ ᱮᱱᱟ᱾ ᱚᱱᱟ ᱜᱟᱞᱢᱟᱨᱟᱣ ᱟᱠᱷᱲᱟ ᱨᱮ ᱵᱟᱸᱠᱩᱲᱟ ᱡᱮᱞᱟ ᱜᱚᱰᱮᱛ ᱵᱤᱯᱞᱚᱵ ᱥᱚᱨᱮᱱ, ᱵᱟᱸᱠᱩᱲᱟ ᱡᱮᱞᱟ ᱡᱚᱜᱽ ᱯᱟᱨᱜᱟᱱᱟ ᱥᱮᱢ ᱢᱟᱱᱰᱤ ᱥᱟᱶᱛᱮ ᱠᱷᱟᱛᱲᱟ ᱛᱚᱞᱞᱟᱴ ᱯᱟᱨᱜᱟᱱᱟ ᱥᱟᱶᱛᱮ ᱥᱟᱯᱟᱵᱛᱤ ᱟᱨ ᱵᱟᱸᱠᱩᱲᱟ ᱡᱮᱞᱟ ᱨᱮᱱ ᱡᱩᱣᱟᱹᱱ ᱠᱚ ᱥᱮᱴᱮᱨ ᱞᱮᱱᱟ᱾ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱵᱟᱝ ᱦᱟᱹᱴᱤᱧ ᱢᱮᱫᱤᱱᱤᱯᱩᱨ ᱡᱮᱞᱟ ᱡᱚᱜᱽ ᱯᱟᱨᱜᱟᱱᱟ ᱢᱟᱱᱚᱛᱟᱱ ᱢᱚᱱᱳᱨᱚᱧᱡᱚᱱ ᱢᱩᱨᱢᱩ, ᱯᱚᱪᱷᱤᱢ ᱵᱚᱨᱫᱷᱚᱢᱟᱱ ᱨᱮᱱ ᱢᱟᱨᱮ ᱡᱮᱞᱟ ᱯᱟᱨᱜᱟᱱᱟ ᱢᱟᱱᱚᱛᱟᱱ ᱥᱤᱫᱽᱫᱷᱟᱨᱛᱷᱚ ᱢᱟᱱᱰᱤ, ᱡᱷᱟᱲᱜᱨᱟᱢ ᱡᱮᱞᱟ ᱜᱚᱰᱮᱛ ᱢᱟᱱᱚᱛᱟᱱ ᱥᱚᱢᱟᱭ ᱦᱟᱸᱥᱫᱟ ᱥᱟᱶᱛᱮ ᱵᱟᱸᱠᱩᱲᱟ, ᱯᱚᱪᱷᱤᱢ ᱢᱮᱫᱤᱱᱤᱯᱩᱨ, ᱡᱷᱟᱲᱜᱨᱟᱢ ᱡᱮᱞᱟ ᱨᱮᱱ ᱟᱭᱢᱟ ᱯᱟᱨᱜᱟᱱᱟ ᱵᱟᱵᱟ ᱛᱟᱠᱚ᱾ ᱥᱤᱢᱞᱟᱯᱟᱞ ᱠᱷᱚᱱ ᱜᱟᱞᱢᱟᱨᱟᱣ ᱠᱮᱫᱟ᱾ ᱟᱨ ᱛᱤᱱᱟᱹᱜ ᱡᱮᱞᱟ ᱛᱮ ᱥᱮ ᱢᱩᱞᱩᱠ ᱵᱷᱟᱵᱽ ᱛᱮᱯᱮ ᱜᱟᱞᱢᱟᱨᱟᱣ ᱜᱚᱴᱟ ᱠᱮᱫᱟ, ᱱᱚᱣᱟ ᱨᱮᱭᱟᱜ ᱢᱤᱫ ᱵᱟᱨ ᱠᱟᱛᱷᱟ ᱞᱟᱹᱭ ᱥᱚᱫᱚᱨ ᱛᱟᱵᱚᱱ ᱯᱮ᱾ ᱡᱚᱦᱟᱨ ᱜᱮ᱾ ᱛᱮᱦᱮᱧ ᱵᱟᱸᱠᱩᱲᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱟᱜ ᱠᱩᱨᱩᱢᱩᱴᱩ ᱛᱮ ᱛᱮᱦᱮᱧ ᱥᱤᱝᱞᱟᱯᱟᱞ ᱠᱚᱢᱤᱭᱩᱱᱤᱴᱤ ᱦᱚᱞ ᱨᱮ ᱵᱟᱸᱠᱩᱲᱟ ᱡᱮᱞᱟ ᱨᱮᱱ ᱥᱟᱱᱟᱢ ᱴᱚᱴᱷᱟ ᱨᱮᱱ ᱡᱩᱣᱟᱹᱱ ᱠᱚ ᱟᱛᱮ ᱛᱮᱦᱮᱧ ᱱᱚᱰᱮ ᱢᱤᱫᱴᱟᱝ ᱜᱟᱞᱚᱪ ᱟᱠᱷᱲᱟ ᱥᱟᱯᱲᱟᱣ ᱦᱩᱭ ᱞᱮᱱᱟ᱾ ᱛᱮᱦᱮᱧ ᱱᱚᱣᱟ ᱜᱟᱞᱚᱪ ᱟᱠᱷᱲᱟ ᱨᱮᱱᱟᱜ ᱠᱟᱹᱢᱤ ᱦᱚᱨᱟ ᱫᱚ ᱱᱚᱣᱟ ᱜᱮ ᱛᱟᱦᱮᱸ ᱠᱟᱱᱟ ᱡᱮ ᱟᱵᱚ ᱥᱟᱱᱛᱟᱲ ᱥᱟᱶᱛᱟ ᱨᱮᱱ ᱡᱩᱣᱟᱹᱱ ᱠᱚ ᱱᱤᱛ ᱡᱟᱦᱟᱸ ᱞᱮᱠᱟ ᱛᱮᱵᱚᱱ ᱰᱟᱦᱨᱟᱜ ᱠᱟᱱᱟ, ᱚᱱᱟ ᱰᱟᱦᱨᱟ ᱠᱷᱚᱱ ᱟᱵᱚ ᱢᱤᱫᱴᱟᱝ ᱟᱜᱟᱢ ᱫᱤᱱ ᱨᱮᱱᱟᱜ ᱟᱵᱚ ᱥᱟᱱᱛᱟᱲ ᱥᱟᱶᱛᱟ ᱢᱤᱫᱴᱟᱝ ᱱᱟᱯᱟᱭ ᱥᱟᱺᱦᱤᱡ ᱪᱟᱪᱞᱟᱣ ᱤᱫᱤ ᱞᱟᱹᱜᱤᱫ ᱚᱱᱟ ᱠᱟᱹᱢᱤ ᱦᱚᱨᱟ ᱵᱟᱵᱚᱫ ᱛᱮᱜᱮ ᱛᱮᱦᱮᱧ ᱱᱚᱰᱮ ᱫᱚ ᱜᱟᱞᱢᱟᱨᱟᱣ ᱜᱟᱞᱚᱪ ᱦᱩᱭᱱᱟ᱾ ᱤᱧᱟᱹᱜ ᱵᱮᱰ ᱯᱷᱩᱴᱟᱹᱣ ᱟᱠᱟᱫ ᱛᱤᱧᱟᱹ ᱨᱳᱜᱽ᱾ ᱱᱚᱣᱟ ᱠᱚ ᱥᱚᱪᱮᱛᱚᱱᱟ ᱢᱩᱞᱚᱠ ᱟᱞᱳᱪᱚᱱᱟ ᱜᱮ ᱛᱮᱦᱮᱧ ᱱᱚᱣᱟ ᱥᱤᱢᱞᱟᱯᱟᱞ ᱠᱚᱢᱤᱭᱩᱱᱤᱴᱤ ᱦᱚᱞ ᱨᱮ ᱦᱩᱭ ᱥᱟᱹᱛ ᱮᱱᱟ, ᱡᱟᱛᱮ ᱟᱜᱟᱢ ᱫᱤᱱ ᱨᱮ ᱱᱚᱜᱼᱚ ᱱᱟ ᱟᱵᱚ ᱥᱟᱱᱛᱟᱲ ᱥᱟᱶᱛᱟ ᱨᱮ ᱡᱟᱦᱟᱸ ᱵᱩᱜᱤ ᱵᱟᱹᱲᱤᱡ ᱰᱟᱦᱨᱟᱜ ᱠᱟᱱ ᱫᱚ, ᱚᱱᱟ ᱠᱚ ᱡᱩᱣᱟᱹᱱ ᱠᱚ ᱟᱵᱚ ᱢᱤᱫ ᱪᱟᱛᱚᱢ ᱞᱟᱛᱟᱨ ᱨᱮ ᱡᱩᱢᱤᱫ ᱠᱟᱛᱮ ᱚᱱᱟ ᱠᱚ ᱥᱟᱦᱟ ᱞᱟᱹᱜᱤᱫ, ᱟᱵᱚᱣᱟᱜ ᱥᱟᱱᱛᱟᱲ ᱥᱟᱶᱛᱟ ᱱᱟᱯᱟᱭ ᱛᱮ ᱪᱟᱪᱞᱟᱣ ᱤᱫᱤ ᱞᱟᱹᱜᱤᱫ ᱛᱮᱦᱮᱧ ᱱᱚᱣᱟ ᱜᱟᱞᱢᱟᱨᱟᱣ ᱫᱚ᱾ ᱟᱪᱪᱷᱟ, ᱛᱮᱦᱮᱧ ᱫᱚ ᱚᱠᱟ ᱠᱚᱨᱮᱱ ᱡᱩᱣᱟᱹᱱ ᱠᱚᱠᱚ ᱥᱮᱴᱮᱨ ᱠᱟᱱᱟ ᱱᱚᱣᱟ ᱜᱟᱞᱢᱟᱨᱟᱣ ᱨᱮ? ᱛᱮᱦᱮᱧ ᱫᱚ ᱱᱚᱣᱟ ᱵᱟᱸᱠᱩᱲᱟ ᱡᱮᱞᱟ ᱨᱮᱱ ᱟᱭᱢᱟ ᱴᱚᱴᱷᱟ ᱨᱮᱱ ᱜᱮ, ᱯᱮᱭᱟ ᱛᱚᱞᱞᱟᱴ, ᱠᱷᱟᱛᱲᱟ, ᱵᱤᱥᱱᱩᱯᱩᱨ, ᱵᱟᱸᱠᱩᱲᱟ ᱥᱚᱫᱚᱨ ᱛᱚᱞᱞᱟᱴ ᱨᱮᱱ ᱡᱩᱣᱟᱹᱱ ᱠᱚᱜᱮ ᱱᱚᱰᱮ ᱠᱚ ᱥᱮᱴᱮᱨ ᱞᱮᱱᱟ᱾ ᱯᱟᱨᱜᱟᱱᱟ ᱢᱚᱦᱚᱞ ᱨᱮᱱ ᱚᱠᱚᱭ ᱠᱚ ᱥᱮᱴᱮᱨ ᱢᱮᱱᱟᱜ ᱠᱚᱣᱟ? ᱛᱮᱦᱮᱧ ᱯᱟᱨᱜᱟᱱᱟ ᱢᱚᱦᱚᱞ ᱨᱮᱱ ᱱᱚᱣᱟ ᱜᱟᱞᱚᱪ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱟᱸᱠᱩᱲᱟ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ ᱜᱚᱢᱠᱮ, ᱵᱟᱸᱠᱩᱲᱟ ᱡᱮᱞᱟ ᱡᱚᱜᱽ ᱯᱟᱨᱜᱟᱱᱟ ᱢᱟᱱᱚᱛᱟᱱ ᱥᱮᱢ ᱢᱟᱱᱰᱤ ᱜᱚᱢᱠᱮ, ᱥᱟᱶᱛᱮ ᱠᱷᱟᱛᱲᱟ ᱛᱚᱞᱞᱟᱴ ᱨᱮᱱ ᱯᱟᱨᱜᱟᱱᱟ ᱵᱟᱵᱟ ᱵᱟᱵᱩᱨᱟᱢ ᱠᱤᱥᱠᱩ, ᱥᱟᱶᱛᱮ ᱱᱚᱣᱟ ᱵᱟᱸᱠᱩᱲᱟ ᱡᱮᱞᱟ ᱛᱟᱹᱨᱤ ᱨᱮᱱ ᱥᱟᱱᱟᱢ ᱴᱚᱴᱷᱟ ᱨᱮᱱ ᱯᱟᱨᱜᱟᱱᱟ ᱵᱟᱵᱟ ᱱᱚᱰᱮ ᱠᱚ ᱥᱮᱴᱮᱨ ᱞᱮᱱᱟ᱾ ᱟᱪᱪᱷᱟ᱾ ᱥᱟᱶᱛᱮ ᱟᱨᱚ ᱟᱭᱢᱟ ᱴᱚᱴᱷᱟ ᱨᱮᱱ ᱯᱟᱨᱜᱟᱱᱟ ᱵᱟᱵᱟ᱾ ᱟᱪᱪᱷᱟ, ᱟᱵᱚ ᱡᱟᱦᱟᱸᱭ ᱡᱩᱣᱟᱹᱱ ᱠᱚ ᱵᱟᱠᱚ ᱥᱮᱴᱮᱨ ᱠᱟᱱᱟ ᱥᱮ ᱛᱟᱢᱟᱢ ᱡᱩᱣᱟᱹᱱ ᱠᱚ ᱵᱟᱠᱷᱨᱟ ᱛᱮ ᱪᱮᱫ ᱵᱟᱨᱛᱟ ᱯᱮ ᱮᱢᱟ? ᱛᱮᱦᱮᱧ ᱱᱚᱣᱟ ᱜᱟᱞᱚᱪ ᱟᱠᱷᱲᱟ ᱠᱷᱚᱱᱟᱜ ᱛᱮᱦᱮᱧ ᱱᱚᱰᱮ ᱡᱟᱜᱩᱞᱳ ᱱᱚᱣᱟ ᱴᱚᱴᱷᱟ ᱨᱮᱱ ᱡᱩᱣᱟᱹᱱ ᱠᱚ ᱞᱮ ᱥᱮᱴᱮᱨ ᱟᱠᱟᱱᱟ᱾ ᱛᱮᱦᱮᱧ ᱱᱚᱣᱟ ᱠᱷᱚᱱᱟᱜ ᱜᱮ ᱜᱟᱞᱚᱪ ᱜᱟᱞᱢᱟᱨᱟᱣ ᱜᱚᱴᱟᱭᱮᱱᱟ ᱡᱮ ᱟᱜᱟᱢ ᱫᱤᱱ ᱨᱮ ᱟᱵᱚ ᱵᱟᱸᱠᱩᱲᱟ ᱡᱮᱞᱟ ᱨᱮᱱ ᱥᱟᱱᱟᱢ ᱴᱚᱴᱷᱟ ᱨᱮᱱᱟᱜ ᱥᱟᱱᱟᱢ ᱢᱩᱞᱩᱠ, ᱥᱟᱱᱟᱢ ᱯᱤᱲ ᱛᱟᱹᱨᱤ ᱨᱮ ᱡᱩᱣᱟᱹᱱ ᱢᱚᱦᱚᱞ ᱟᱵᱚ ᱵᱚᱱ ᱵᱮᱨᱮᱫᱟ᱾ ᱱᱚᱣᱟ ᱠᱷᱟᱹᱛᱤᱨ ᱜᱮ ᱛᱮᱦᱮᱧ ᱡᱩᱣᱟᱹᱱ ᱠᱚ ᱪᱮᱸᱜᱷᱟ ᱤᱫᱤ ᱠᱟᱛᱮ ᱡᱟᱦᱟᱸ ᱫᱚ ᱥᱤᱢᱞᱟᱯᱟᱞ ᱠᱚᱢᱤᱭᱩᱱᱤᱴᱤ ᱦᱚᱞ ᱨᱮ ᱡᱟᱦᱟᱸ ᱜᱟᱞᱚᱪ ᱠᱚ ᱫᱚᱦᱚ ᱞᱮᱫᱟ, ᱱᱚᱣᱟ ᱨᱮᱱᱟᱜ ᱯᱳᱭᱞᱳ ᱥᱟᱛᱟᱢ ᱛᱮᱫ ᱜᱮ ᱛᱟᱦᱮᱸ ᱠᱟᱱᱟ ᱡᱩᱣᱟᱹᱱ ᱠᱚ ᱪᱮᱸᱜᱷᱟ᱾ ᱛᱮᱦᱮᱧ ᱫᱚ ᱡᱩᱣᱟᱹᱱ ᱠᱚ ᱪᱮᱸᱜᱷᱟ ᱟᱠᱟᱱᱟ ᱥᱮ ᱥᱤᱠᱷᱱᱟᱹᱛ ᱟᱠᱟᱱ ᱛᱮᱠᱚ ᱪᱮᱸᱜᱷᱟ ᱠᱚ ᱠᱷᱚᱡᱚᱜ ᱠᱟᱱᱟ᱾ ᱟᱨ ᱟᱵᱚ ᱫᱚᱵᱚᱱ ᱵᱟᱲᱟᱭᱟ, ᱡᱟᱦᱟᱸ ᱥᱚᱢᱟᱡᱽ ᱨᱮᱜᱮ ᱥᱮ ᱥᱟᱶᱛᱟ ᱨᱮᱜᱮ ᱡᱩᱣᱟᱹᱱ ᱠᱚᱜᱮ ᱠᱚ ᱦᱩᱭᱩᱜ ᱠᱟᱱᱟ ᱢᱮᱨᱩᱫᱚᱱᱰᱚ᱾ ᱤᱱᱟᱹᱛᱮ ᱠᱟᱡᱤ ᱱᱚᱡᱚᱨᱩᱞ ᱤᱥᱞᱟᱢ ᱦᱚᱸᱭ ᱞᱟᱹᱭ ᱞᱮᱫᱟ, "ᱠᱮ ᱟᱪᱷᱚ ᱡᱚᱣᱟᱱ ᱦᱚ ᱟᱜᱚᱣᱟᱱ ᱦᱟᱹᱠᱤ ᱪᱮ ᱵᱷᱚᱵᱤᱥᱥᱚᱛ᱾" ᱛᱚ ᱱᱚᱣᱟ ᱦᱚᱛᱮᱡ ᱛᱮ ᱟᱹᱞᱤᱧ ᱦᱚᱸᱞᱤᱧ ᱞᱟᱹᱭᱟ, ᱡᱮ ᱡᱩᱣᱟᱹᱱ ᱠᱚ, ᱡᱩᱣᱟᱹᱱ ᱠᱚᱜᱮ ᱟᱵᱚ ᱥᱟᱶᱛᱟ ᱨᱮᱱ ᱢᱮᱨᱩᱫᱚᱱᱰᱚ, ᱟᱯᱮ ᱠᱟᱹᱢᱤ ᱛᱟᱵᱚᱱ ᱯᱮ, ᱟᱯᱮ ᱜᱚᱲᱚ ᱨᱮ, ᱟᱯᱮᱭᱟᱜ ᱡᱟᱦᱟᱸ ᱞᱮᱠᱟᱱᱟᱜ ᱜᱚᱲᱚ ᱫᱚᱨᱠᱟᱨᱚᱜᱼᱟ, ᱟᱞᱮ ᱛᱟᱭᱱᱚᱢ ᱨᱮ ᱢᱮᱱᱟᱜ ᱞᱮᱭᱟ, ᱟᱞᱮ ᱫᱚᱞᱮ ᱜᱚᱲᱚ ᱟᱯᱮᱭᱟ᱾ ᱟᱞᱮ ᱡᱟᱦᱟᱸᱭ ᱫᱚ ᱢᱟᱫᱟᱨ ᱠᱚᱢᱤᱴᱤ ᱞᱮ ᱛᱤᱸᱜᱩ ᱠᱮᱫ ᱯᱮ ᱫᱚ, ᱛᱤᱸᱜᱩ ᱠᱮᱫ ᱞᱮᱭᱟ ᱯᱮ ᱱᱟᱣᱟ, ᱟᱞᱮ ᱫᱚ ᱜᱚᱲᱚ ᱥᱚᱯᱚᱦᱚᱫ ᱨᱮ ᱥᱟᱨᱟᱫᱤᱱ ᱜᱮᱯᱮ ᱧᱟᱢ ᱞᱮᱭᱟ᱾ ᱟᱨ ᱱᱚᱣᱟ ᱛᱮᱦᱮᱧᱟᱜ ᱡᱩᱣᱟᱹᱱ ᱵᱮᱨᱮᱫ, ᱡᱩᱣᱟᱹᱱ ᱵᱮᱨᱮᱫ ᱢᱟ ᱱᱚᱝᱠᱟ ᱟᱨᱚ ᱞᱟᱹᱠᱛᱤ ᱠᱟᱱᱟ᱾ ᱡᱟᱦᱟᱸ ᱠᱚᱨᱮ ᱡᱩᱣᱟᱹᱱ ᱠᱚ ᱵᱟᱠᱚ ᱠᱟᱹᱢᱤ ᱠᱟᱱ ᱛᱟᱵᱚᱱᱟ, ᱡᱟᱦᱟᱸ ᱢᱩᱞᱩᱠ ᱠᱚᱨᱮ ᱥᱮ ᱡᱟᱦᱟᱸ ᱛᱚᱞᱞᱟᱴ ᱠᱚᱨᱮ, ᱚᱱᱟ ᱢᱩᱞᱩᱠ ᱥᱮ ᱛᱚᱞᱞᱟᱴ ᱠᱚᱨᱮ ᱡᱩᱣᱟᱹᱱ ᱠᱚᱵᱚᱱ ᱵᱮᱨᱮᱫ ᱠᱚᱢᱟ᱾ ᱡᱩᱣᱟᱹᱱ ᱠᱚ ᱵᱮᱨᱮᱫ ᱠᱟᱛᱮ ᱟᱵᱚᱣᱟᱜ ᱥᱟᱶᱛᱟ ᱨᱮᱱᱟᱜ ᱟᱹᱠᱷᱤᱨ, ᱟᱵᱚᱨᱮᱱ ᱢᱮᱨᱩᱫᱚᱱᱰᱚ, ᱚᱱᱟ ᱠᱚ ᱠᱟᱹᱢᱤ ᱢᱟ᱾ ᱚᱱᱟᱛᱮ ᱤᱧ ᱦᱚᱧ ᱞᱟᱹᱭᱫᱟ ᱱᱤᱛᱚᱜ, ᱦᱟᱠᱨᱟᱜ ᱯᱮ, ᱜᱟᱨᱡᱟᱜ ᱯᱮ, ᱟᱹᱭᱫᱷᱟᱹᱨ ᱦᱟᱛᱟᱣ ᱯᱮ, ᱟᱵᱚᱣᱟᱜ ᱚᱛ ᱦᱟᱥᱟ ᱵᱤᱨ ᱟᱞᱚᱯᱮ ᱛᱟᱦᱮᱱᱟ᱾ ᱟᱫᱚ ᱟᱵᱚ ᱡᱩᱣᱟᱹᱱ ᱠᱚ ᱟᱯᱮ ᱜᱮᱛᱚ ᱯᱮ ᱦᱩᱭᱩᱜ ᱠᱟᱱᱟ ᱟᱞᱮᱨᱮᱱ ᱟᱹᱠᱷᱤᱨ, ᱡᱮ ᱟᱵᱚ ᱦᱚᱸ ᱡᱩᱣᱟᱹᱱ ᱠᱚ ᱛᱮᱭᱟᱨ ᱠᱚ ᱛᱟᱵᱚᱱ ᱯᱮ, ᱠᱳᱞ ᱠᱚ ᱛᱟᱵᱚᱱ ᱯᱮ, ᱥᱮ ᱡᱟᱦᱟᱸᱭ ᱠᱚ ᱱᱤᱛ ᱦᱚᱸ ᱡᱩᱣᱟᱹᱱ ᱩᱢᱮᱨ ᱨᱮ ᱟᱹᱣᱨᱤ ᱠᱚ ᱛᱤᱭᱳᱜᱚᱜᱼᱟ, ᱥᱤᱠᱷᱱᱟᱹᱛ ᱠᱟᱛᱮ ᱛᱮᱭᱟᱨ ᱠᱚ ᱛᱟᱵᱚᱱ ᱯᱮ᱾ ᱡᱩᱣᱟᱹᱱᱚᱜ, ᱟᱜᱟᱢᱤ ᱫᱤᱱ ᱨᱮ ᱡᱟᱦᱟᱸᱭ ᱠᱚ ᱡᱩᱣᱟᱹᱱᱚᱜ ᱛᱟᱵᱚᱱᱟ, ᱚᱱᱮ ᱩᱱᱠᱩ ᱟᱵᱚᱣᱟᱜ ᱥᱟᱶᱛᱟ ᱡᱮᱢᱚᱱ ᱫᱤᱥ ᱦᱩᱫᱤᱥ ᱦᱚᱨ ᱛᱮᱠᱚ ᱪᱟᱪᱳ ᱤᱫᱤ ᱫᱟᱲᱮᱭᱟᱜ ᱢᱟ, ᱟᱵᱚ ᱟᱛᱮ ᱠᱚ ᱠᱟᱹᱢᱤ ᱫᱟᱲᱮᱭᱟᱜ ᱢᱟ᱾ ᱟᱵᱚ ᱡᱚᱠᱷᱚᱱ ᱜᱮᱵᱚᱱ ᱯᱩᱨᱩᱫᱷᱩᱞᱚᱜᱼᱟ, ᱩᱱᱠᱩ ᱛᱮᱦᱮᱧ ᱨᱮᱱ ᱜᱤᱫᱽᱨᱟᱹ ᱟᱜᱟᱢᱤ ᱫᱤᱱ ᱨᱮᱱ ᱡᱩᱣᱟᱹᱱᱚᱜᱼᱟ ᱠᱚ, ᱩᱱᱠᱩ ᱠᱚ ᱠᱟᱹᱢᱤ ᱤᱫᱤ ᱛᱟᱵᱚᱱᱟ᱾ ᱥᱩᱱᱤᱞ ᱠᱤᱥᱠᱩ, ᱥᱤᱢᱞᱟᱯᱟᱞ ᱢᱩᱞᱩᱠ ᱯᱟᱨᱜᱟᱱᱟ᱾